ᱛᱚ ᱡᱚᱦᱟᱨ ᱜᱮ ᱜᱚᱢᱠᱮ, ᱵᱟᱱᱟ ᱦᱚᱲ ᱜᱮ ᱤᱧ ᱥᱮᱫ ᱛᱚᱨᱚᱯ ᱠᱷᱚᱱ ᱥᱮ ᱱᱚᱣᱟ ᱟᱵᱚᱣᱟᱜ ᱪᱮᱱᱮᱞ ᱯᱟᱦᱴᱟ ᱥᱮᱫ ᱠᱷᱚᱱ ᱟᱨᱠᱤ᱾ ᱡᱚᱦᱟᱨ ᱜᱮ, ᱡᱚᱦᱟᱨ ᱜᱮ᱾ ᱛᱚ ᱢᱚᱱᱮ ᱦᱩᱭᱱᱟ ᱡᱮ ᱵᱟᱝ, ᱱᱚᱝᱠᱟ ᱠᱟᱹᱴᱤᱡ ᱡᱚᱛᱚ ᱦᱚᱲ ᱛᱮ ᱡᱩᱫᱤ ᱵᱚᱱ ᱜᱟᱞᱢᱟᱨᱟᱣᱟ, ᱠᱟᱹᱴᱤᱡ ᱡᱮᱠᱳᱱᱳ ᱢᱟᱱᱮ ᱡᱟᱦᱟᱱᱟᱜ ᱜᱮ ᱩᱛᱥᱚ ᱦᱚᱭᱛᱳ ᱵᱚᱱ ᱧᱟᱢ ᱫᱟᱲᱮᱭᱟᱜᱼᱟ ᱟᱨᱠᱤ, ᱤᱥᱥᱚᱨ ᱛᱮ ᱟᱨᱠᱤ᱾ ᱟᱹᱞᱤᱧ ᱞᱤᱧ ᱢᱚᱱᱮ ᱠᱮᱫᱟ ᱟᱨᱠᱤ᱾ ᱤᱧ ᱢᱚᱱᱮᱭᱮᱫᱟ ᱡᱮ ᱟᱵᱚ ᱫᱚ ᱤᱝᱞᱤᱥ ᱛᱮᱢᱟ ᱪᱟᱞᱟᱜ ᱠᱟᱱ ᱜᱮᱭᱟ, ᱟᱹᱰᱤ ᱦᱚᱲ ᱛᱚ ᱟᱵᱚ ᱥᱟᱱᱛᱟᱲ ᱥᱳᱥᱟᱭᱴᱤ ᱨᱮ ᱵᱟᱠᱚ ᱵᱩᱡᱽ ᱫᱟᱲᱮᱭᱟᱜ ᱠᱟᱱᱟ ᱤᱝᱞᱤᱥ ᱛᱮᱫᱚ᱾ ᱛᱟᱦᱚᱞᱮ ᱢᱚᱱᱮ ᱦᱩᱭᱱᱟ ᱡᱮ ᱵᱟᱝ, ᱱᱚᱝᱠᱟ ᱥᱟᱱᱛᱟᱲᱤ ᱛᱮᱦᱚᱸ ᱠᱤᱪᱷᱩ ᱟᱵᱚ ᱢᱟᱱᱮ ᱫᱚᱨᱠᱟᱨ ᱛᱟᱵᱚᱱ᱾ ᱛᱟᱦᱚᱞᱮ ᱢᱤᱫᱴᱟᱝ ᱯᱨᱚᱛᱷᱚᱢ ᱨᱮ ᱠᱩᱠᱞᱤ ᱛᱟᱦᱮᱱ ᱠᱟᱱᱟ ᱟᱹᱵᱤᱱ ᱴᱷᱮᱱ ᱟᱨᱠᱤ, ᱵᱟᱱᱟ ᱦᱚᱲ ᱥᱮᱫ ᱠᱷᱚᱱ ᱜᱮ, ᱡᱮ ᱱᱤᱛᱚᱜᱟᱜ ᱫᱤᱱ ᱨᱮ ᱱᱚᱜᱼᱚᱭ ᱡᱮ ᱠᱟᱹᱴᱤᱡ ᱩᱢᱮᱨ ᱨᱮᱱ ᱜᱤᱫᱽᱨᱟᱹ ᱠᱚ ᱟᱨᱠᱤ, ᱢᱟᱱᱮ ᱯᱷᱳᱱ ᱫᱚᱠᱚ ᱞᱟᱹᱭᱫᱟ ᱡᱮ ᱜᱟᱨᱡᱮᱱ ᱠᱚᱦᱚᱸ ᱠᱚ ᱞᱟᱹᱭᱮᱫ ᱛᱟᱵᱚᱱᱟ ᱡᱮ ᱟᱹᱞᱤᱧ ᱦᱚᱸ ᱜᱤᱫᱽᱨᱟᱹ ᱞᱤᱧ ᱯᱟᱲᱦᱟᱣ ᱠᱚᱣᱟ ᱟᱹᱰᱤ ᱵᱚᱪᱷᱚᱨ ᱜᱮ ᱴᱤᱭᱩᱥᱤᱱᱤ ᱟᱨᱠᱤ, ᱛᱚᱠᱷᱚᱱ ᱚᱱᱟ ᱦᱚᱸ ᱦᱮᱡ ᱟᱠᱟᱱᱟ ᱟᱨᱠᱤ, ᱤᱱᱯᱷᱚᱨᱢᱮᱥᱚᱱ ᱟᱨᱠᱤ᱾ ᱛᱟᱦᱚᱞᱮ ᱠᱚ ᱞᱟᱹᱭᱫᱟ ᱡᱮ ᱯᱷᱳᱱ ᱫᱚ ᱠᱤᱪᱷᱩ ᱜᱟᱨᱡᱮᱱ ᱠᱚ ᱞᱟᱹᱭᱫᱟ ᱵᱷᱟᱜᱮᱭᱟ, ᱠᱤᱪᱷᱩ ᱜᱟᱨᱡᱮᱱ ᱠᱚ ᱞᱟᱹᱭᱫᱟ ᱵᱟᱹᱲᱤᱡ ᱜᱮᱭᱟ ᱟᱨᱠᱤ᱾ ᱮᱨᱯᱚᱨ ᱱᱚᱣᱟ ᱵᱟᱵᱚᱫ ᱛᱮ ᱟᱹᱵᱤᱱ ᱵᱟᱱᱟ ᱦᱚᱲ ᱛᱚᱨᱚᱯ ᱥᱮᱫ ᱠᱷᱚᱱ ᱜᱮ ᱠᱟᱹᱴᱤᱡ ᱵᱤᱱ ᱜᱟᱞᱚᱪ, ᱟᱹᱵᱤᱱᱟᱜ ᱚᱯᱤᱱᱤᱭᱚᱱ ᱵᱤᱱ ᱮᱢ ᱞᱮᱠᱷᱟᱱ ᱫᱚ ᱢᱚᱱᱮᱭ ᱫᱟᱞᱤᱧ ᱡᱮ ᱟᱹᱰᱤ ᱜᱮ ᱢᱚᱡᱽ ᱦᱩᱭᱩᱜᱼᱟ ᱢᱮᱱᱛᱮ ᱟᱨᱠᱤ, ᱱᱟᱯᱟᱭ ᱢᱤᱫᱴᱟᱝ ᱤᱱᱯᱷᱚᱨᱢᱮᱥᱚᱱ ᱠᱚ ᱧᱟᱢᱟ ᱢᱮᱱᱛᱮ ᱞᱤᱧ ᱟᱥᱟᱭᱮᱫᱟ ᱟᱨᱠᱤ᱾ ᱛᱚ ᱟᱪᱪᱷᱟ᱾ ᱵᱤᱱᱳᱫ ᱵᱟᱹᱵᱩ, ᱞᱟᱹᱭ ᱛᱟᱵᱚᱱ ᱵᱤᱱ ᱟᱹᱵᱤᱱ ᱜᱮ ᱢᱟ ᱯᱨᱚᱛᱷᱚᱢ ᱨᱮ᱾ ᱟᱪᱪᱷᱟ, ᱟᱪᱪᱷᱟ᱾ ᱛᱚ ᱥᱟᱱᱟᱢ ᱠᱷᱚᱱ ᱢᱟᱲᱟᱝ ᱨᱮ ᱟᱹᱞᱤᱧᱟᱜ ᱩᱯᱨᱩᱢ ᱞᱤᱧ ᱞᱟᱹᱭ ᱞᱟᱹᱜᱤᱫᱚᱜᱼᱟ᱾ ᱢᱟᱱᱮ ᱟᱹᱞᱤᱧᱟᱜ ᱧᱩᱛᱩᱢ ᱫᱚ ᱵᱤᱱᱳᱫ ᱦᱟᱸᱥᱫᱟ ᱟᱨ ᱟᱹᱞᱤᱧ ᱫᱚ ᱳᱭᱮᱥᱴ ᱵᱮᱝᱜᱚᱞ ᱠᱷᱚᱱ᱾ ᱳᱠᱮ᱾ ᱥᱳ ᱟᱨ ᱱᱚᱣᱟ ᱵᱟᱠᱷᱨᱟ ᱛᱮᱫᱚ ᱞᱤᱧ ᱢᱮᱱᱟ ᱡᱮ ᱱᱚᱣᱟ ᱥᱢᱟᱨᱴ ᱯᱷᱳᱱ, ᱱᱚᱣᱟ ᱫᱚ ᱢᱚᱡᱽ ᱦᱚᱸ ᱢᱚᱡᱽ ᱜᱮᱭᱟ ᱟᱨ ᱵᱟᱹᱲᱤᱡ ᱦᱚᱸ ᱵᱟᱹᱲᱤᱡ ᱜᱮᱭᱟ᱾ ᱢᱟᱱᱮ ᱱᱚᱣᱟ ᱫᱚ ᱱᱤᱡᱚᱥᱥᱚ ᱴᱷᱮᱡ ᱜᱮ ᱜᱚᱲᱟ ᱠᱟᱱᱟ᱾ ᱡᱩᱫᱤ ᱢᱚᱡᱽ ᱛᱮ ᱪᱟᱹᱞᱩ ᱞᱮᱠᱷᱟᱡ ᱫᱚ ᱢᱚᱡᱽ ᱜᱮᱭᱟ ᱟᱨ ᱵᱟᱹᱲᱤᱡ ᱛᱮ ᱪᱟᱹᱞᱩ ᱞᱮᱠᱷᱟᱡ ᱫᱚ ᱵᱟᱹᱲᱤᱡ ᱜᱮᱭᱟ᱾ ᱟᱹᱰᱤ ᱜᱮ ᱥᱤᱢᱯᱚᱞ ᱜᱮᱭᱟ᱾ ᱮᱠᱟᱞ, ᱮᱠᱟᱞ᱾ ᱪᱮᱫᱟᱜ ᱥᱮ ᱱᱚᱰᱮ ᱫᱚ ᱡᱷᱚᱛᱚ ᱨᱚᱠᱚᱢ ᱠᱚᱱᱴᱮᱱᱴ ᱜᱮ ᱦᱚᱭᱛᱳ ᱧᱟᱢᱚᱜ ᱠᱟᱱᱟ ᱟᱨᱠᱤ, ᱮᱵᱮᱞᱮᱵᱮᱞ ᱟᱨᱠᱤ᱾ ᱦᱮᱸ, ᱱᱚᱰᱮ ᱫᱚ ᱡᱚᱛᱚ ᱞᱮᱠᱟᱱ ᱠᱚᱱᱴᱮᱱᱴ ᱜᱮ ᱢᱮᱱᱟᱜ ᱠᱟᱫᱟ᱾ ᱡᱮᱢᱚᱱ ᱟᱭᱢᱟ ᱜᱤᱫᱽᱨᱟᱹ ᱢᱮᱱᱟᱜ ᱠᱚᱣᱟ, ᱡᱮᱢᱚᱱ ᱩᱱᱠᱩ ᱜᱮᱢ ᱠᱷᱮᱞᱟ ᱠᱟᱛᱮ ᱴᱟᱭᱤᱢ ᱠᱚ ᱣᱮᱥᱴᱟ, ᱥᱚᱵ ᱥᱚᱢᱚᱭ ᱯᱷᱨᱤ ᱯᱷᱟᱭᱟᱨ ᱠᱚ ᱠᱷᱮᱞᱟᱭᱟ᱾ ᱮᱠᱟᱞ᱾ ᱩᱱᱠᱩ ᱫᱤᱱ ᱨᱮ ᱢᱚᱴᱟᱢᱩᱴᱤ 3-4 ᱜᱷᱚᱱᱴᱟ ᱠᱷᱟᱹᱞᱤ ᱯᱷᱨᱤ ᱯᱷᱟᱭᱟᱨ ᱜᱮᱠᱚ ᱠᱷᱮᱞᱟᱭᱟ, 3 ᱜᱷᱚᱱᱴᱟ, 4 ᱜᱷᱚᱱᱴᱟ, 5 ᱜᱷᱚᱱᱴᱟ ᱥᱟᱨᱟ ᱫᱤᱱ ᱠᱚ ᱣᱮᱥᱴᱟ᱾ ᱛᱚ ᱱᱚᱝᱠᱟ ᱡᱩᱫᱤ ᱪᱟᱹᱞᱩ ᱞᱮᱠᱷᱟᱡ ᱫᱚ ᱣᱮᱥᱴᱚᱜ ᱠᱟᱱᱟ ᱴᱟᱭᱤᱢ ᱠᱚ, ᱛᱚ ᱟᱹᱰᱤ ᱠᱷᱟᱨᱟᱯ ᱜᱮᱭᱟ᱾ ᱟᱨᱚ ᱱᱚᱝᱠᱟ ᱡᱩᱫᱤ ᱚᱱᱠᱟᱱ ᱟᱭᱢᱟ ᱠᱷᱟᱨᱟᱯ ᱠᱷᱟᱨᱟᱯ ᱵᱷᱤᱰᱤᱭᱳ ᱠᱚ ᱢᱮᱱᱟᱜ ᱠᱟᱫᱟ, ᱠᱷᱟᱨᱟᱯ ᱠᱷᱟᱨᱟᱯ ᱠᱚᱱᱴᱮᱱᱴ, ᱡᱩᱫᱤ ᱚᱱᱠᱟᱱᱟᱜ ᱠᱚᱱᱴᱮᱱᱴ ᱠᱚ ᱧᱮᱞ ᱞᱮᱠᱷᱟᱡ ᱫᱚ ᱟᱹᱰᱤ ᱜᱮ ᱠᱷᱟᱨᱟᱯ ᱜᱮᱭᱟ ᱯᱷᱳᱱ ᱫᱚ᱾ ᱮᱠᱟᱞ᱾ ᱟᱨ ᱡᱩᱫᱤ ᱢᱚᱡᱽ ᱥᱮᱫ ᱦᱚᱸ ᱧᱮᱞ ᱞᱮᱠᱷᱟᱡ ᱱᱚᱝᱠᱟᱱᱟᱜ ᱟᱹᱰᱤ ᱟᱹᱰᱤ ᱠᱚᱱᱴᱮᱱᱴ ᱢᱮᱱᱟᱜ ᱠᱟᱫᱟ, ᱟᱹᱰᱤ ᱟᱹᱰᱤ ᱢᱚᱡᱽ ᱢᱚᱡᱽ ᱵᱷᱤᱰᱤᱭᱳ ᱢᱮᱱᱟᱜ ᱠᱟᱫᱟ ᱡᱮ ᱟᱵᱚ ᱡᱟᱦᱟᱱᱟᱜ ᱵᱚᱱ ᱪᱮᱫ ᱫᱟᱲᱮᱭᱟᱜᱼᱟ ᱥᱮ ᱟᱵᱚ ᱞᱟᱦᱟ ᱥᱮᱫ ᱪᱮᱫ ᱞᱮᱠᱟ ᱵᱚᱱ ᱪᱟᱞᱟᱜᱼᱟ, ᱡᱮ ᱠᱳᱱᱳ ᱯᱨᱚᱵᱞᱮᱢ ᱤᱭᱩᱴᱩᱵᱽ ᱨᱮ, ᱜᱩᱜᱚᱞ ᱨᱮ ᱟᱵᱚ ᱥᱟᱨᱪ ᱠᱟᱛᱮ ᱵᱚᱱ ᱧᱟᱢ ᱫᱟᱲᱮᱭᱟᱜᱼᱟ᱾ ᱥᱮ ᱟᱨᱚ ᱱᱚᱣᱟ ᱯᱟᱲᱦᱟᱣ ᱠᱚ ᱵᱟᱠᱷᱨᱟ ᱛᱮᱦᱚᱸ ᱡᱮ ᱠᱳᱱᱳ ᱠᱚᱥᱪᱮᱱ ᱟᱱᱥᱟᱨ, ᱢᱟᱱᱮ ᱟᱭᱢᱟ ᱠᱤᱪᱷᱩ ᱜᱮ ᱪᱮᱫ ᱨᱮᱱᱟᱜ ᱥᱚᱢᱵᱷᱟᱵᱚᱱᱟ ᱢᱮᱱᱟᱜ ᱠᱟᱫᱟ, ᱱᱚᱣᱟ ᱜᱮᱞᱤᱧ ᱞᱟᱹᱭᱟ᱾ ᱛᱚ ᱱᱤᱛᱚᱜ ᱟᱫᱚ ᱚᱡᱚᱭ ᱵᱟᱹᱵᱩ, ᱟᱹᱵᱤᱱ ᱛᱚᱨᱚᱯ ᱥᱮᱫ ᱠᱷᱚᱱ ᱞᱟᱹᱭ ᱵᱤᱱ, ᱟᱹᱵᱤᱱᱟᱜ ᱚᱯᱤᱱᱤᱭᱚᱱ ᱪᱮᱫ ᱮ ᱢᱮᱱᱟᱭ? ᱳᱠᱮ, ᱟᱭᱢᱟ ᱥᱟᱨᱦᱟᱣ᱾ ᱟᱹᱞᱤᱧᱟᱜ ᱢᱚᱱᱮ ᱨᱮᱱᱟᱜ ᱠᱟᱛᱷᱟ ᱱᱤᱭᱟᱹ ᱟᱵᱤᱱᱟᱜ ᱱᱚᱣᱟ ᱜᱨᱩᱯ ᱢᱟᱫᱽᱫᱷᱚᱢ ᱛᱮᱜᱮ ᱵᱚᱞᱮ ᱥᱚᱫᱚᱨ ᱨᱮᱱᱟᱜ᱾ ᱛᱚ ᱯᱷᱟᱥᱴ ᱮᱦᱚᱵ ᱫᱚ ᱟᱹᱞᱤᱧ ᱫᱚ ᱟᱹᱞᱤᱧᱟᱜ ᱩᱯᱨᱩᱢ ᱞᱤᱧ ᱮᱢᱚᱜᱼᱟ᱾ ᱳᱠᱮ, ᱟᱹᱞᱤᱧ ᱫᱚ ᱧᱩᱛᱩᱢ ᱛᱟᱹᱞᱤᱧ ᱫᱚ ᱚᱡᱚᱭ ᱢᱟᱨᱟᱱᱰᱤ, ᱟᱹᱞᱤᱧ ᱫᱚ ᱡᱷᱟᱲᱠᱷᱚᱸᱰ ᱠᱷᱚᱱ ᱠᱟᱱᱟᱞᱤᱧ᱾ ᱳᱠᱮ᱾ ᱚᱠᱟ ᱵᱮᱱ ᱢᱮᱱ ᱠᱮᱜᱼᱟ ᱠᱤ ᱟᱹᱰᱤ ᱢᱚᱡᱽ ᱴᱚᱯᱤᱠ ᱵᱮᱱ ᱩᱰᱩᱠ ᱠᱟᱫᱟ ᱠᱤ ᱥᱟᱹᱨᱤᱜᱮ ᱱᱮᱛᱟᱨ ᱠᱚ ᱜᱟᱨᱡᱮᱱ ᱫᱚ ᱚᱱᱟ ᱠᱚ ᱢᱮᱱᱟ ᱰᱷᱮᱨ ᱫᱚ ᱠᱤ ᱢᱳᱵᱟᱭᱤᱞ ᱫᱚ ᱟᱹᱰᱤ ᱵᱟᱹᱲᱤᱡ ᱪᱤᱡᱽ ᱠᱟᱱᱟ, ᱠᱟᱹᱴᱤᱡ ᱠᱷᱚᱱ ᱜᱤᱫᱽᱨᱟᱹ ᱢᱳᱵᱟᱭᱤᱞ ᱟᱞᱚᱢ ᱪᱟᱞᱟᱣ ᱦᱚᱪᱚᱭᱟ, ᱥᱮ ᱵᱟᱝ? ᱟᱫᱚ ᱤᱧ ᱥᱟᱹᱨᱤᱜᱮ ᱤᱧᱟᱹᱜ ᱚᱯᱤᱱᱤᱭᱚᱱ ᱫᱚ ᱱᱤᱭᱟᱹ ᱠᱟᱱᱟ ᱠᱤ ᱢᱳᱵᱟᱭᱤᱞ ᱫᱚ ᱚᱱᱠᱟᱱ ᱪᱤᱡᱽ ᱠᱟᱱᱟ ᱠᱤ ᱵᱟᱹᱲᱤᱡ ᱦᱚᱸᱭ ᱵᱟᱹᱲᱤᱡ ᱫᱟᱲᱮᱭᱟᱢᱟ ᱟᱨ ᱢᱚᱡᱽ ᱠᱷᱟᱱ ᱟᱹᱰᱤ ᱢᱚᱡᱽ ᱮ ᱵᱮᱱᱟᱣ ᱫᱟᱲᱮᱭᱟᱢᱟ᱾ ᱴᱷᱤᱠ᱾ ᱟᱫᱚ ᱡᱟᱦᱟᱸ ᱛᱟᱠ ᱤᱧ ᱚᱠᱟᱧ ᱤᱭᱩᱡᱽ ᱮᱫ ᱠᱟᱱ ᱯᱷᱳᱱ, ᱛᱚ ᱚᱱᱟ ᱠᱚ ᱦᱤᱥᱟᱹᱵ ᱛᱮᱜᱮ ᱤᱧᱤᱧ ᱞᱟᱹᱭᱟ ᱠᱤ ᱱᱤᱭᱟᱹ ᱯᱷᱳᱱ ᱫᱚ ᱤᱧ ᱫᱚᱧ ᱤᱭᱩᱡᱽ ᱮᱫᱟ ᱠᱤ ᱠᱩᱪ ᱱᱟᱣᱟ ᱱᱟᱣᱟ ᱪᱤᱡᱽ ᱪᱮᱫ ᱞᱟᱹᱜᱤᱫ ᱛᱮ᱾ ᱳᱠᱮ, ᱠᱤ ᱱᱤᱭᱟᱹ ᱫᱤᱥᱚᱢ ᱨᱮ ᱪᱮᱫ ᱦᱩᱭᱩᱜ ᱠᱟᱱᱟ, ᱟᱨ ᱥᱮ ᱢᱤᱫᱴᱟᱝ ᱱᱚᱣᱟ ᱚᱠᱟ ᱤᱝᱞᱤᱥ ᱵᱚᱱ ᱠᱚᱱᱵᱷᱟᱨᱥᱮᱥᱚᱱ ᱠᱟᱱ, ᱛᱚ ᱱᱤᱭᱟᱹ ᱦᱚᱸ ᱱᱤᱭᱟᱹ ᱤᱝᱞᱤᱥ ᱛᱮᱜᱮ ᱦᱩᱭᱩᱜ, ᱱᱚᱣᱟ ᱯᱷᱳᱱ ᱛᱮᱜᱮ ᱦᱩᱭᱩᱜ ᱠᱟᱱᱟ᱾ ᱴᱷᱤᱠ᱾ ᱛᱚ ᱤᱧ ᱢᱮᱱᱟ ᱱᱤᱭᱟᱹ ᱫᱚ ᱥᱟᱹᱨᱤᱜᱮ ᱰᱤᱯᱮᱱᱰᱚᱜ ᱠᱟᱱᱟ ᱩᱱᱤ ᱤᱭᱩᱡᱟᱨ ᱨᱮ, ᱚᱠᱚᱭ ᱤᱭᱩᱡᱽ ᱮᱫ ᱠᱟᱱ ᱯᱷᱳᱱ ᱪᱮᱫ ᱞᱮᱠᱟ᱾ ᱴᱷᱤᱠ᱾ ᱩᱱᱤ ᱨᱮ ᱰᱤᱯᱮᱱᱰᱚᱜ ᱠᱟᱱᱟ ᱱᱤᱭᱟᱹ ᱫᱚ᱾ ᱚᱠᱚᱭ ᱫᱚ ᱥᱟᱹᱨᱤᱜᱮ ᱚᱠᱟ ᱵᱤᱱᱳᱫ ᱮ ᱢᱮᱱ ᱠᱮᱫᱟ ᱠᱤ ᱚᱠᱚᱭ ᱫᱚ ᱯᱷᱨᱤ ᱯᱷᱟᱭᱟᱨ ᱜᱟᱛᱮ ᱠᱟᱛᱮ ᱟᱭᱟᱜ ᱴᱟᱭᱤᱢ ᱮ ᱣᱮᱥᱴ ᱮᱫᱟ, ᱚᱠᱚᱭ ᱫᱚ ᱨᱤᱞᱥ ᱧᱮᱞ ᱠᱟᱛᱮ ᱟᱭᱟᱜ ᱴᱟᱭᱤᱢ ᱮ ᱣᱮᱥᱴ ᱮᱫᱟ᱾ ᱛᱚ ᱚᱱᱟ ᱠᱚ ᱵᱟᱝ ᱠᱟᱛᱮ ᱟᱜᱟᱨ ᱠᱩᱪ ᱟᱪᱪᱷᱟ ᱪᱤᱡᱽ ᱪᱮᱫ ᱞᱟᱹᱜᱤᱫ ᱨᱮ ᱟᱜᱟᱨ ᱚᱱᱟ ᱟᱭᱟᱜ ᱴᱟᱭᱤᱢ ᱮ ᱮᱢ ᱞᱮᱠᱷᱟᱡ, ᱛᱚ ᱱᱤᱭᱟᱹ ᱯᱷᱳᱱ ᱫᱚ ᱟᱹᱰᱤ ᱜᱮ ᱢᱟᱨᱟᱝ, ᱟᱹᱰᱤ ᱜᱮ ᱯᱟᱣᱟᱨᱯᱷᱩᱞ ᱪᱤᱡᱽ ᱠᱟᱱᱟ᱾ ᱮᱠᱟᱞ, ᱮᱠᱟᱞ, ᱱᱤᱭᱟᱹ᱾ ᱦᱮᱸ, ᱦᱮᱸ, ᱦᱮᱸ᱾ ᱪᱮᱫᱟᱜ ᱥᱮ ᱱᱤᱛᱚᱜ ᱚᱱᱮᱧ ᱢᱮᱱ ᱠᱮᱜᱼᱟ ᱞᱮᱠᱟ ᱠᱤ ᱱᱤᱛᱚᱜ ᱤᱧ ᱚᱠᱟ ᱤᱝᱞᱤᱥ ᱤᱧ ᱪᱮᱪᱮᱫ ᱠᱟᱱᱟ, ᱛᱚ ᱮᱠᱮᱱ ᱱᱚᱣᱟ ᱢᱳᱵᱟᱭᱤᱞ ᱛᱮᱜᱮᱧ ᱪᱮᱪᱮᱫ ᱠᱟᱱᱟ᱾ ᱤᱧ ᱚᱠᱟ ᱨᱚᱲ ᱨᱮᱱᱟᱜ ᱚᱠᱟ ᱩᱪᱟᱨᱚᱱ ᱤᱧ ᱥᱩᱫᱷ ᱫᱟ, ᱛᱚ ᱮᱠᱮᱱ ᱢᱳᱵᱟᱭᱤᱞ ᱛᱮᱜᱮᱧ ᱪᱮᱫᱟ᱾ ᱟᱨ ᱱᱤᱛᱚᱜ ᱢᱟᱱᱞᱮ ᱪᱮᱫ ᱵᱟᱝ ᱪᱮᱫ ᱪᱚ ᱟᱢ ᱵᱟᱢ ᱵᱟᱲᱟᱭ ᱡᱚᱱᱟᱜ ᱠᱟᱱᱟ, ᱡᱟᱦᱟᱱᱟᱜ ᱥᱟᱣᱟᱞ, ᱢᱟᱱᱞᱮ ᱥᱴᱟᱰᱤ ᱞᱮᱠᱟᱨ ᱦᱚᱸ ᱢᱮᱱ ᱞᱮᱠᱷᱟᱡ, ᱛᱚ ᱚᱸᱰᱮ ᱟᱢ ᱥᱟᱨᱪ ᱫᱟᱲᱮᱭᱟᱜ ᱟᱢ ᱜᱩᱜᱚᱞ ᱨᱮ ᱠᱤ ᱱᱤᱭᱟᱹ ᱨᱮᱱᱟᱜ ᱥᱚᱞᱤᱭᱩᱥᱚᱱ ᱪᱮᱫ ᱞᱮᱠᱟ ᱦᱩᱭᱩᱜᱼᱟ᱾ ᱛᱚ ᱚᱱᱟ ᱞᱮᱠᱟᱨᱮ ᱢᱮᱱᱟ ᱠᱤ ᱢᱳᱵᱟᱭᱤᱞ ᱫᱚ ᱚᱱᱮ ᱰᱤᱯᱮᱱᱰᱚᱜ ᱠᱟᱱᱟ ᱠᱤ ᱤᱭᱩᱡᱟᱨ ᱨᱮ, ᱚᱠᱚᱭ ᱪᱮᱫ ᱞᱮᱠᱟᱭ ᱤᱭᱩᱡᱽ ᱫᱟ᱾ ᱟᱹᱞᱤᱧᱟᱜ ᱚᱯᱤᱱᱤᱭᱚᱱ ᱫᱚ ᱱᱤᱭᱟᱹ ᱜᱮ᱾ ᱦᱮᱸ᱾ ᱮᱠᱟᱞ ᱜᱮ ᱟᱹᱞᱤᱧ ᱥᱮᱫ ᱛᱚᱨᱚᱯ ᱠᱷᱚᱱ ᱵᱟᱱᱟ ᱦᱚᱲ ᱜᱮ ᱟᱹᱰᱤ ᱟᱹᱰᱤ ᱥᱟᱨᱦᱟᱣ ᱱᱚᱝᱠᱟ ᱢᱤᱫᱴᱟᱝ ᱠᱩᱠᱞᱤ ᱨᱮᱱᱟᱜ ᱛᱮᱞᱟ ᱮᱢ ᱞᱟᱹᱜᱤᱫ ᱛᱮ, ᱥᱮ ᱯᱟᱨᱥᱚᱱᱟᱞ ᱢᱤᱫᱴᱟᱝ ᱚᱯᱤᱱᱤᱭᱚᱱ ᱮᱢ ᱞᱟᱹᱜᱤᱫ ᱛᱮ᱾ ᱛᱚ ᱱᱚᱣᱟ ᱛᱟᱞᱟᱨᱮ ᱟᱹᱞᱤᱧ ᱠᱟᱹᱴᱤᱡ ᱞᱤᱧ ᱞᱟᱹᱭᱟᱜ ᱠᱟᱱᱟ, ᱪᱮᱫᱟᱜ ᱥᱮ ᱱᱚᱣᱟ ᱫᱚ ᱠᱷᱩᱫ ᱟᱹᱞᱤᱧᱟᱜ ᱱᱤᱡᱮᱨᱟᱜ ᱮᱠᱥᱯᱤᱨᱤᱭᱮᱱᱥ ᱜᱮ ᱟᱨᱠᱤ᱾ ᱫᱷᱚᱨᱚ ᱱᱤᱛᱚᱜ ᱟᱹᱵᱤᱱ ᱫᱚ ᱦᱚᱭᱛᱳ ᱞᱟᱦᱟᱨᱮ ᱟᱵᱚ ᱵᱚᱱ ᱜᱟᱞᱚᱪ ᱟᱠᱟᱫᱟ ᱡᱮ ᱱᱤᱡᱮᱨᱤᱡ ᱵᱚᱠᱚᱧ ᱫᱚ ᱱᱟᱜ ᱠᱷᱟᱱ ᱥᱴᱩᱰᱤᱭᱳ ᱥᱴᱟᱨᱴ ᱟᱠᱟᱫ ᱛᱟᱵᱚᱱᱟ, ᱩᱱᱤ ᱫᱚ ᱠᱤᱱᱛᱩ ᱡᱟᱥᱴ ᱡᱩᱫᱤ ᱮᱰᱩᱠᱮᱥᱚᱱ ᱵᱚᱱ ᱧᱮᱞᱟ ᱟᱨᱠᱤ, ᱡᱟᱥᱴ ᱢᱟᱫᱽᱫᱷᱚᱢᱤᱠ ᱮ ᱯᱟᱥ ᱟᱠᱟᱫᱟ᱾ ᱳᱠᱮ, ᱚᱱᱟ ᱦᱚᱸ ᱟᱹᱰᱤ ᱠᱚᱢ ᱱᱟᱢᱵᱟᱨ ᱛᱮᱜᱮ ᱡᱩᱫᱤ ᱵᱚᱱ ᱧᱮᱞᱟ ᱟᱨᱠᱤ, ᱡᱩᱫᱤ ᱮᱰᱩᱠᱮᱥᱚᱱ ᱨᱮᱱᱟᱜ ᱠᱳᱣᱟᱞᱤᱯᱷᱤᱠᱮᱥᱚᱱ᱾ ᱠᱤᱱᱛᱩ ᱚᱱᱟ ᱦᱤᱥᱟᱹᱵ ᱛᱮᱫᱚ ᱱᱤᱛᱚᱜ ᱢᱤᱫᱴᱟᱝ ᱥᱴᱩᱰᱤᱭᱳ ᱪᱟᱞᱟᱣ ᱥᱮ ᱱᱚᱜᱼᱚᱭ ᱡᱮ ᱢᱤᱫᱴᱟᱝ ᱮᱰᱤᱴᱤᱝ ᱠᱚ, ᱵᱷᱳᱠᱟᱞ ᱠᱚ, ᱢᱟᱱᱮ ᱰᱟᱵᱤᱝ ᱠᱚ ᱟᱨᱠᱤ, ᱟᱹᱰᱤ ᱠᱤᱪᱷᱩ ᱜᱮ ᱱᱚᱰᱮ ᱢᱤᱫᱴᱟᱝ ᱠᱚᱢᱯᱤᱭᱩᱴᱟᱨ ᱨᱮᱱᱟᱜ ᱱᱚᱞᱮᱡᱽ ᱥᱮ ᱢᱤᱫᱴᱟᱝ ᱱᱚᱣᱟ ᱪᱮᱛᱟᱱ ᱨᱮ ᱢᱟᱱᱮ ᱡᱩᱫᱤ ᱦᱚᱭᱛᱳ ᱠᱳᱨᱥ ᱡᱩᱫᱤ ᱠᱚᱨᱟᱣ ᱛᱟᱦᱮᱱ ᱛᱟᱭᱟ ᱟᱨᱠᱤ, ᱡᱮ ᱠᱳᱱᱳ ᱠᱚᱢᱯᱤᱭᱩᱴᱟᱨ ᱨᱮᱱᱟᱜ ᱠᱳᱨᱥ ᱟᱨᱠᱤ, ᱡᱟᱦᱟᱸ ᱵᱚᱱ ᱞᱟᱹᱭᱫᱟ ᱟᱨᱠᱤ, ᱩᱱᱤ ᱫᱚ ᱚᱱᱟ ᱦᱚᱸ ᱵᱟᱭ ᱠᱚᱨᱟᱣ ᱠᱟᱫᱟ, ᱚᱠᱟᱴᱟᱜ ᱜᱮ ᱵᱟᱭ ᱠᱚᱨᱟᱣ ᱠᱟᱫᱟ, ᱠᱚᱢᱯᱤᱭᱩᱴᱟᱨ ᱨᱮᱱᱟᱜ ᱠᱳᱱᱳ ᱠᱳᱨᱥ ᱜᱮ ᱵᱟᱭ ᱠᱚᱨᱟᱣ ᱠᱟᱫᱟ ᱟᱨᱠᱤ᱾ ᱡᱩᱫᱤ ᱦᱚᱭᱛᱳ ᱠᱚ ᱠᱩᱞᱤᱭᱟ ᱡᱮ ᱛᱤᱱᱟᱹᱜ ᱠᱳᱨᱥ ᱦᱮᱱᱟᱜᱼᱟ, ᱚᱱᱟ ᱦᱚᱭᱛᱳ ᱵᱟᱭ ᱞᱟᱹᱭ ᱫᱟᱲᱮᱭᱟᱜᱼᱟ, ᱟᱥᱟ ᱠᱚᱨᱤ, ᱤᱧᱟᱹᱜ ᱡᱟ ᱵᱩᱡᱽ ᱟᱨᱠᱤ᱾ ᱠᱟᱨᱚᱱ ᱠᱚᱢᱯᱤᱭᱩᱴᱟᱨ ᱠᱳᱨᱥ ᱜᱮᱛᱚ ᱵᱟᱭ ᱠᱚᱨᱟᱣ ᱠᱟᱫᱟ ᱥᱮ᱾ ᱠᱤᱱᱛᱩ ᱩᱱᱤ ᱫᱚ ᱡᱟᱥᱴ ᱯᱨᱮᱠᱴᱤᱠᱟᱞᱮ ᱥᱮᱬᱟ ᱟᱠᱟᱫᱟᱭ ᱡᱮ ᱚᱠᱟᱴᱟᱜ ᱠᱷᱚᱱ ᱪᱮᱫ ᱧᱟᱢᱚᱜᱼᱟ ᱵᱟᱝ ᱧᱟᱢᱚᱜᱼᱟ, ᱰᱟᱭᱨᱮᱠᱴ ᱩᱱᱤ ᱦᱚᱸ ᱤᱭᱩᱴᱤᱭᱩᱵ ᱠᱷᱚᱱ ᱜᱮ ᱥᱮᱬᱟ ᱟᱠᱟᱫᱟᱭ᱾ ᱠᱤᱱᱛᱩ ᱱᱚᱣᱟ ᱫᱚ ᱟᱹᱞᱤᱧᱟᱜ ᱠᱷᱩᱫ ᱯᱟᱨᱥᱚᱱᱟᱞ ᱮᱠᱵᱟᱨᱮ ᱱᱚᱣᱟ ᱫᱚ ᱚᱲᱟᱜ ᱨᱮᱱᱟᱜ ᱡᱤᱱᱤᱥ ᱟᱨᱠᱤ ᱞᱟᱹᱭ ᱦᱩᱭᱱᱟ ᱟᱨᱠᱤ᱾ ᱠᱟᱨᱚᱱ ᱱᱤᱛᱚᱜ ᱢᱟᱱᱮ ᱱᱚᱜᱼᱚᱭ ᱵᱷᱟᱜᱮ ᱜᱮᱛᱚ 4500 ᱯᱨᱟᱭ ᱥᱟᱵᱥᱠᱨᱟᱭᱵᱟᱨ ᱠᱚ ᱦᱩᱭ ᱠᱟᱱ ᱛᱟᱭᱟ ᱟᱨᱠᱤ ᱱᱤᱛᱚᱜ᱾ ᱛᱟᱨᱯᱚᱨ ᱟᱹᱰᱤ ᱟᱹᱰᱤ ᱥᱮᱨᱮᱧ ᱦᱚᱸ ᱯᱨᱟᱭ ᱢᱤᱞᱤᱭᱚᱱ ᱪᱮᱛᱟᱱ ᱨᱮ ᱪᱟᱞᱟᱣ ᱠᱟᱱᱟ ᱟᱨᱠᱤ, ᱟᱡ ᱡᱟᱦᱟᱸ ᱠᱚ ᱨᱮᱠᱚᱨᱰᱤᱝ ᱠᱮᱫᱟ ᱟᱨᱠᱤ᱾ ᱱᱤᱥᱪᱚᱭ ᱚᱱᱟ ᱯᱟᱵᱽᱞᱤᱠ ᱠᱚ ᱠᱩᱥᱤᱭᱟᱜ ᱠᱟᱱᱟ ᱟᱥᱟᱭ ᱫᱟᱞᱤᱧ ᱟᱨᱠᱤ᱾ ᱟᱡ ᱴᱷᱤᱠ ᱴᱷᱟᱠ ᱢᱮᱠᱟᱯ ᱫᱟᱲᱮᱭᱟᱜ ᱠᱟᱱᱟ ᱟᱨᱠᱤ ᱡᱷᱚᱛᱚ ᱠᱤᱪᱷᱩ ᱥᱮᱫ ᱛᱮ᱾ ᱢᱟᱱᱮ ᱛᱚᱠᱷᱚᱱ ᱜᱮᱞᱤᱧ ᱵᱩᱡᱽ ᱠᱮᱫᱟ ᱡᱮ ᱵᱟᱝ, ᱯᱨᱮᱠᱴᱤᱠᱟᱞ ᱱᱚᱞᱮᱡᱽ ᱟᱨ ᱛᱷᱤᱭᱳᱨᱤ ᱱᱚᱞᱮᱡᱽ ᱠᱚᱫᱚ ᱟᱹᱰᱤ ᱜᱮ ᱰᱤᱯᱮᱱᱰ ᱜᱮᱭᱟ᱾ ᱟᱨ ᱱᱚᱜᱼᱚ ᱱᱚᱝᱠᱟ ᱟᱨᱠᱤ ᱢᱟᱱᱮ ᱯᱷᱮᱥ ᱴᱩ ᱯᱷᱮᱥ ᱟᱨᱠᱤ ᱡᱟᱦᱟᱱᱟᱜ ᱢᱤᱰᱤᱭᱟ ᱨᱮ ᱦᱚᱭᱛᱳ ᱟᱹᱰᱤ ᱦᱚᱲ ᱵᱚᱱ ᱧᱮᱞ ᱮᱫᱟ ᱡᱮ ᱥᱚᱦᱚᱡ ᱜᱮᱭᱟ, ᱠᱤᱱᱛᱩ ᱡᱚᱠᱷᱚᱱ ᱜᱮ ᱚᱱᱟ ᱯᱷᱮᱥ ᱴᱩ ᱯᱷᱮᱥ ᱢᱟᱱᱮ ᱚᱱᱟ ᱯᱨᱮᱠᱴᱤᱠᱟᱞ ᱠᱚᱨᱟᱣ ᱠᱟᱛᱮᱢ ᱪᱮᱥᱴᱟᱭᱟ ᱟᱨᱠᱤ, ᱚᱱᱟ ᱫᱚᱞᱤᱧ ᱢᱚᱱᱮᱭᱟ ᱦᱚᱭᱛᱳ ᱚᱱᱟ ᱫᱚ ᱟᱨᱚ ᱟᱹᱰᱤ ᱜᱮ ᱵᱮᱥᱤ ᱩᱱᱤ ᱫᱚ ᱮᱪᱤᱵᱷᱟᱭ ᱟᱨᱠᱤ, ᱟᱹᱰᱤ ᱠᱤᱪᱷᱩ ᱜᱮ ᱟᱨᱠᱤ᱾ ᱚᱱᱟ ᱛᱮᱫᱚ ᱚᱱᱠᱟᱭ ᱢᱮᱱᱫᱟ ᱟᱨᱠᱤ᱾ ᱛᱚ ᱱᱚᱣᱟ ᱜᱮ ᱟᱨᱚ ᱡᱩᱫᱤ ᱱᱚᱝᱠᱟ ᱱᱚᱣᱟ ᱵᱷᱤᱰᱤᱭᱳ ᱧᱮᱞ ᱠᱟᱛᱮ ᱡᱩᱫᱤ ᱡᱟᱦᱟᱸᱭ ᱠᱚ ᱟᱵᱚ ᱠᱚ ᱢᱮᱥᱮᱡᱽ ᱟᱵᱚᱱᱟ ᱥᱮ ᱟᱹᱞᱤᱧᱟᱜ ᱪᱮᱱᱮᱞ ᱨᱮᱠᱚ ᱢᱮᱥᱮᱡᱟ, ᱟᱨᱚ ᱟᱵᱚ ᱠᱚ ᱱᱚᱜᱼᱚᱭ ᱡᱮᱢᱚᱱ ᱵᱚᱱ ᱜᱟᱞᱢᱟᱨᱟᱣ ᱮᱫᱟ ᱱᱚᱝᱠᱟ, ᱟᱨᱚ ᱞᱤᱧ ᱢᱚᱱᱮᱭᱮᱫᱟ ᱡᱮ ᱡᱚᱛᱚ ᱦᱚᱲᱟᱜ ᱚᱯᱤᱱᱤᱭᱚᱱ ᱱᱚᱣᱟ ᱪᱮᱱᱮᱞ ᱛᱟᱞᱟ ᱛᱮᱞᱤᱧ ᱥᱚᱫᱚᱨᱟ᱾ ᱪᱮᱫᱟᱜ ᱥᱮ ᱱᱤᱛᱚᱜ ᱫᱚ ᱟᱵᱚ ᱫᱚ ᱢᱤᱫ ᱴᱷᱮᱱ ᱫᱚ ᱦᱚᱭᱛᱳ ᱵᱟᱵᱚᱱ ᱧᱟᱯᱟᱢ ᱫᱟᱲᱮᱭᱟᱜᱼᱟ ᱥᱮ, ᱱᱤᱛᱚᱜ ᱮᱢᱚᱱ ᱢᱟᱱᱮ ᱥᱚᱢᱚᱭ ᱠᱚᱦᱚᱸ ᱵᱟᱝ ᱧᱟᱢᱚᱜᱼᱟ ᱟᱨᱠᱤ᱾ ᱛᱟᱦᱚᱞᱮ ᱢᱚᱱᱮ ᱦᱩᱭᱩᱜ ᱠᱟᱱᱟ ᱡᱮ ᱡᱮ ᱡᱟᱨᱟᱜ ᱚᱯᱤᱱᱤᱭᱚᱱ, ᱡᱮᱦᱮᱛᱩ ᱱᱚᱜᱼᱚᱭ ᱰᱤᱡᱤᱴᱟᱞ ᱱᱚᱝᱠᱟᱱᱟᱜ ᱢᱤᱫᱴᱟᱝ ᱮᱯᱥ ᱠᱚᱦᱚᱸ ᱯᱷᱨᱤ ᱛᱮ ᱧᱟᱢᱚᱜ ᱠᱟᱱᱟ ᱟᱨᱠᱤ ᱠᱚᱱᱵᱷᱟᱨᱥᱮᱥᱚᱱ ᱞᱟᱹᱜᱤᱫ, ᱛᱟᱦᱚᱞᱮ ᱱᱚᱣᱟ ᱠᱚᱫᱚ ᱵᱷᱟᱜᱮ ᱡᱟᱭᱜᱟ ᱨᱮ ᱡᱩᱫᱤ ᱵᱚᱱ ᱤᱭᱩᱡᱟ, ᱛᱟᱦᱚᱞᱮ ᱱᱚᱣᱟ ᱫᱚ ᱢᱤᱫᱴᱟᱝ ᱚᱵᱚᱥᱥᱳᱭ ᱱᱚᱣᱟ ᱢᱤᱫᱴᱟᱝ ᱵᱷᱟᱜᱮ ᱤᱯᱷᱮᱠᱴ ᱥᱮ ᱢᱤᱫᱴᱟᱝ ᱯᱷᱚᱞ ᱵᱚᱱ ᱧᱟᱢᱟ ᱟᱨᱠᱤ, ᱟᱥᱟᱭ ᱫᱟᱞᱤᱧ᱾ ᱛᱚ ᱛᱮᱦᱮᱧ ᱫᱚ ᱛᱟᱦᱚᱞᱮ ᱱᱤᱝᱠᱟᱹ ᱜᱮ, ᱟᱨᱚ ᱱᱮᱠᱥᱴ ᱴᱟᱭᱤᱢ ᱱᱮᱠᱥᱴ ᱴᱚᱯᱤᱠ ᱟᱹᱜᱩ ᱠᱟᱛᱮ ᱞᱤᱧ ᱦᱤᱡᱩᱜᱼᱟ᱾ ᱳᱠᱮ, ᱟᱹᱰᱤ ᱟᱹᱰᱤ ᱥᱟᱨᱦᱟᱣ ᱡᱚᱛᱚ ᱜᱮ, ᱧᱮᱧᱮᱞᱤᱭᱟᱹ ᱠᱚᱦᱚᱸ, ᱟᱹᱵᱤᱱ ᱦᱚᱸ ᱟᱨᱠᱤ᱾ ᱟᱹᱰᱤ ᱜᱩᱱᱚᱢᱟᱱ ᱥᱟᱨᱦᱟᱣ ᱮᱢ ᱪᱟᱞ ᱠᱟᱛᱮ ᱛᱮᱦᱮᱧ ᱫᱚ ᱟᱫᱚ ᱱᱚᱰᱮ ᱫᱚ ᱢᱟᱱᱮ ᱜᱟᱞᱚᱪ ᱟᱠᱷᱲᱟ ᱫᱚ ᱱᱚᱰᱮ ᱜᱮᱵᱚᱱ ᱢᱩᱪᱟᱹᱫ ᱮᱫᱟ ᱟᱨᱠᱤ᱾ ᱳᱠᱮ, ᱡᱚᱛᱚ ᱜᱮ ᱱᱟᱭ ᱨᱮ ᱱᱟᱯᱟᱭ ᱨᱮᱵᱚᱱ ᱛᱟᱦᱮᱱ ᱢᱟ ᱟᱨ ᱯᱷᱮᱢᱮᱞᱤ ᱠᱚᱦᱚᱸ ᱱᱟᱭ ᱱᱟᱯᱟᱭ ᱨᱮᱵᱚᱱ ᱫᱚᱦᱚ ᱠᱚᱢᱟ᱾ ᱛᱚ ᱛᱮᱦᱮᱧ ᱫᱚ ᱛᱟᱦᱚᱞᱮ ᱱᱤᱝᱠᱟᱹ ᱜᱮ, ᱢᱟ ᱛᱟᱦᱚᱞᱮ ᱡᱚᱦᱟᱨ ᱢᱩᱪᱟᱹᱫ ᱨᱮ ᱡᱚᱛᱚ ᱠᱚᱜᱮ᱾ ᱴᱷᱤᱠ ᱜᱮᱭᱟ, ᱴᱷᱤᱠ ᱜᱮᱭᱟ, ᱛᱟᱦᱚᱞᱮ ᱢᱟ ᱥᱟᱨᱦᱟᱣ᱾ ᱡᱚᱦᱟᱨ ᱜᱮ᱾ ᱡᱚᱦᱟᱨ ᱜᱮ, ᱡᱚᱦᱟᱨ᱾ ᱡᱚᱦᱟᱨ, ᱡᱚᱦᱟᱨ᱾